ᱫᱩ, ᱫᱩ, ᱫᱟᱫᱟ ᱮᱢᱟ ᱠᱟᱱᱟ, ᱫᱩ᱾ ᱨᱟᱱ ᱦᱟᱛᱟᱣ ᱛᱚᱨᱟᱧ ᱞᱟᱹᱭᱮᱫ ᱛᱟᱦᱮᱱᱟ, ᱚᱱᱟ ᱦᱚᱸ ᱵᱟᱭ ᱦᱟᱛᱟᱣ ᱟᱹᱫᱤᱧᱟ, ᱯᱷᱨᱤ ᱜᱚᱫ ᱟᱠᱟᱱᱟ ᱯᱩᱨᱟᱹ᱾ ᱴᱷᱮᱞᱟᱣ ᱨᱟᱠᱟᱵ ᱱᱚᱰᱮ ᱟᱨ ᱦᱟᱱᱛᱮ ᱫᱚ ᱟᱢ ᱪᱟᱹᱞᱩᱭ ᱢᱮ ᱢᱮᱱᱛᱮ᱾ ᱟᱨ ᱨᱮᱵᱮᱱ ᱠᱟᱱᱟᱭ ᱥᱮ ᱱᱟᱜ ᱵᱟᱝᱟ? ᱥᱟᱵ ᱤᱫᱤᱭ ᱢᱮᱥᱮ᱾ ᱚᱲᱟᱜ ᱪᱟᱞᱟᱜ, ᱚᱲᱟᱜ ᱨᱩᱣᱟᱹᱲ ᱞᱟᱹᱜᱤᱫ ᱮ ᱩᱲᱩᱫ ᱩᱲᱩᱫᱚᱜ ᱠᱟᱱᱟ᱾ ᱥᱟᱭᱠᱮᱞ ᱫᱚ ᱦᱟᱱᱮ ᱦᱟᱸᱰᱮ ᱥᱤᱴ ᱨᱮ ᱫᱩᱲᱩᱵ ᱢᱮ, ᱦᱟᱸᱰᱮ ᱥᱟᱵ ᱢᱮ, ᱪᱟᱹᱞᱩᱭ ᱢᱮ᱾ ᱛᱮᱦᱮᱧ ᱫᱚ ᱟᱢᱟᱜ ᱨᱩᱴᱤᱱ ᱢᱮᱱᱟᱜ ᱛᱟᱢᱟ᱾ ᱪᱟᱹᱞᱩ ᱨᱮᱭᱟᱜ᱾ ᱤᱧ ᱫᱚ ᱥᱚᱝᱜᱤᱛᱟ ᱴᱷᱮᱱ ᱤᱧ ᱫᱚ ᱵᱚᱞᱚᱜᱼᱟ᱾ ᱴᱷᱤᱠ ᱜᱮᱭᱟ᱾ ᱟᱨ ᱧᱤᱫᱟᱹ ᱢᱟ ᱰᱨᱟᱢᱟ ᱦᱩᱭᱱᱟ, ᱰᱨᱟᱢᱟ ᱧᱮᱞ ᱢᱟ ᱵᱟᱞᱮ ᱪᱟᱞᱟᱣ ᱞᱮᱱᱟ᱾ ᱟᱨ ᱛᱮᱦᱮᱧ ᱫᱚ ᱟᱸᱜᱟᱭᱮᱱ ᱠᱷᱟᱱ ᱜᱮ ᱱᱟᱜᱼᱟᱭ ᱨᱩᱣᱟᱹᱲᱚᱜ ᱠᱟᱱᱟᱞᱮ, ᱚᱲᱟᱜ ᱞᱮ ᱨᱩᱣᱟᱹᱲ ᱠᱟᱱᱟ᱾ ᱪᱚ, ᱦᱤᱡᱩᱜ ᱢᱮ᱾ ᱱᱚᱰᱮ ᱫᱚ ᱥᱟᱦᱟᱜ ᱢᱮ, ᱤᱧ ᱱᱚᱰᱮᱧ ᱫᱩᱲᱩᱵᱼᱟ, ᱱᱚᱰᱮ᱾ ᱫᱩ, ᱚᱱᱛᱮ ᱵᱚᱞᱚᱱ ᱵᱤᱱ, ᱧᱮᱯᱮᱞᱚᱜᱼᱟ ᱠᱤᱱ ᱟᱹᱵᱤᱱ ᱥᱟᱞᱟᱜ ᱟᱢ ᱠᱟᱠᱟ ᱛᱟᱹᱠᱤᱱ᱾ ᱫᱩ᱾ ᱢᱤᱫᱴᱟᱝ ᱫᱚᱭ ᱥᱟᱰᱜᱮᱢ ᱠᱟᱱᱟ᱾ ᱫᱩ, ᱫᱩ, ᱫᱟᱫᱟ ᱮᱢᱟ ᱠᱟᱱᱟ, ᱫᱩ᱾ ᱧᱮᱞᱮᱭᱟᱞᱤᱧ᱾ ᱫᱩ, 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 ᱡᱟᱶᱟᱭ, ᱫᱩ, ᱫᱩ, ᱫᱩ᱾ ᱫᱩ, ᱚᱲᱟᱜ ᱥᱮᱫ ᱵᱚᱞᱚ ᱜᱚᱫᱚᱜ ᱵᱤᱱ᱾ ᱦᱳᱭ, ᱦᱳᱭ, ᱦᱳᱭ᱾ ᱞᱚᱜᱚᱱ, ᱞᱚᱜᱚᱱ ᱫᱩ᱾ ᱦᱳᱭ, ᱞᱚᱜᱚᱱ, ᱞᱚᱜᱚᱱ ᱜᱮ᱾ ᱛᱩᱞ ᱤᱫᱤ ᱞᱤᱧ ᱵᱤᱱ ᱵᱟᱝᱠᱷᱟᱱ᱾ ᱫᱮᱞᱟ ᱞᱤᱧ ᱛᱤᱭᱳᱜᱮᱫ ᱵᱤᱱᱟ, ᱫᱮᱞᱟ, ᱫᱮᱞᱟ, ᱫᱮᱞᱟ᱾ ᱜᱚᱫᱚᱜ ᱠᱟᱱ ᱛᱟᱦᱮᱱᱟᱞᱮ, ᱟᱨᱚ ᱠᱟᱠᱟ ᱛᱟᱹᱠᱤᱱ ᱦᱮᱡ ᱠᱟᱱᱟ ᱠᱤᱱ, ᱛᱚ ᱩᱱᱤ ᱱᱩᱭ ᱥᱟᱶ ᱧᱮᱯᱮᱞᱚᱜ ᱞᱟᱹᱜᱤᱫ ᱠᱤᱱ ᱠᱟᱹᱴᱤᱡ᱾ ᱡᱟᱶᱟᱭ ᱠᱟᱱᱟᱭ ᱛᱚ, ᱢᱟᱨᱟᱝ ᱡᱟᱶᱟᱭ᱾ ᱵᱟᱭ ᱧᱮᱞ ᱠᱟᱫᱮᱭᱟ ᱠᱤᱱ, ᱠᱟᱹᱡ ᱪᱤᱱᱦᱟᱹᱣ ᱧᱚᱜᱚᱜᱼᱟᱭ, ᱪᱤᱱᱦᱟᱹᱯ ᱧᱚᱜᱚᱜᱼᱟᱭ᱾ ᱫᱩ, ᱫᱩ, ᱞᱚᱜᱚᱱ ᱪᱟᱞᱟᱣ ᱜᱚᱫᱚᱜ ᱢᱮ᱾ ᱪᱚ ᱞᱚᱜᱚᱱ᱾ ᱦᱳᱭ, ᱞᱚᱜᱚᱱ᱾ ᱵᱩᱲᱦᱤ ᱠᱷᱩᱜ ᱧᱟᱢ ᱠᱤᱫᱤᱧᱟ᱾ ᱰᱨᱟᱢᱟ ᱧᱮᱞ ᱵᱟᱢ ᱤᱫᱤ ᱞᱮᱫ ᱛᱮᱜᱮ ᱛᱚ᱾ ᱪᱟᱞᱟᱣ ᱞᱮᱱ ᱜᱤᱭᱟᱹᱧ ᱤᱧ ᱫᱚ, ᱪᱮᱫᱟᱜ ᱪᱚ ᱵᱟᱢ ᱪᱟᱞᱟᱣ ᱞᱮᱱᱟ? ᱦᱮᱸ᱾ ᱥᱚᱸᱜᱮ ᱛᱮᱞᱤᱧ ᱪᱟᱞᱟᱣ ᱞᱮᱱ ᱛᱟᱦᱮᱱᱟ, ᱠᱩᱞᱤ ᱢᱮ᱾ ᱪᱚᱞᱚ᱾ ᱛᱤᱱᱟᱹᱜ ᱧᱩᱭᱟ ᱟᱢ ᱫᱚ? ᱦᱟᱺᱰᱤ ᱢᱟ ᱵᱟᱢ ᱮᱢᱟᱫ ᱫᱤᱧᱟ, ᱱᱚᱣᱟ ᱜᱮ ᱧᱩ ᱠᱮᱫ ᱫᱚᱢ ᱱᱤᱛᱚᱜ? ᱪᱚᱞᱚ᱾ ᱱᱤᱛᱚᱜ ᱫᱟᱜ ᱢᱟ ᱧᱩ ᱠᱮᱜᱼᱟᱢ, ᱱᱤᱛᱚᱜ ᱢᱟ ᱟᱹᱰᱤ ᱥᱯᱤᱰ ᱪᱟᱹᱞᱩ ᱫᱟᱲᱮᱭᱟᱜ ᱟᱢ᱾ ᱟᱢ ᱵᱟᱠᱷᱨᱟ᱾ ᱛᱤᱨᱮᱢ ᱥᱮᱴᱮᱨᱟ ᱠᱷᱟᱹᱞᱤ ᱥᱟᱵ ᱠᱮᱴᱮᱡ ᱠᱚᱜ ᱢᱮ, ᱦᱟᱱᱟ ᱧᱩᱨ ᱮᱢᱟᱱᱚᱜ ᱠᱳᱱᱳ ᱴᱷᱤᱠᱟᱹᱱ ᱵᱟᱹᱱᱩᱜᱼᱟ᱾ ᱪᱚᱞᱚ, ᱪᱚᱞᱚ᱾ ᱟᱨ ᱪᱮᱫ ᱡᱷᱚᱞᱟ ᱛᱟᱢ, ᱵᱮᱜᱽ ᱛᱟᱢ ᱫᱚ ᱚᱠᱚᱭ ᱟᱹᱜᱩᱭᱟ? ᱥᱩᱱᱩᱢ ᱢᱟ ᱫᱩᱞᱟᱜ ᱱᱟᱢ ᱜᱟᱹᱰᱤ ᱨᱮ, ᱟᱢ ᱴᱷᱮᱱ ᱢᱟᱱᱮ ᱱᱟᱦᱟᱜ᱾ ᱦᱳᱭ, ᱦᱳᱭ᱾ ᱪᱚᱞᱚ ᱛᱚᱵᱮ᱾ ᱪᱟᱞᱟᱜ ᱠᱟᱱᱟᱞᱮ᱾ ᱯᱮᱭᱟ ᱠᱚ ᱯᱟᱞᱮ᱾ ᱪᱟᱞᱟᱜ ᱠᱟᱱᱟᱞᱮ ᱟᱞᱮ ᱫᱚ᱾ ᱪᱟᱞᱟᱜ ᱠᱟᱱᱟ ᱯᱮ? ᱦᱮᱸ᱾ ᱱᱚᱜᱼᱚᱭ ᱢᱚᱭᱫᱟᱱ ᱫᱚ ᱯᱩᱨᱟᱹ ᱠᱷᱟᱹᱞᱤ ᱪᱟᱵᱟ ᱟᱠᱟᱱᱟ᱾ ᱦᱟᱱᱛᱮ ᱨᱮ ᱯᱟᱛᱟ ᱫᱚ ᱦᱩᱭ ᱞᱮᱱᱟ, ᱱᱚᱱᱛᱮ ᱨᱮ ᱡᱟᱛᱨᱟ᱾ ᱰᱨᱟᱢᱟ ᱫᱚ ᱚᱱᱮ ᱚᱸᱰᱮ ᱦᱟᱱᱮ᱾ ᱚᱱᱮ ᱰᱨᱟᱢᱟ ᱠᱟᱹᱴᱤᱡ ᱠᱟᱹᱴᱤᱡ ᱪᱟᱹᱲᱤ ᱫᱚ ᱢᱮᱱᱟᱜ ᱜᱮᱭᱟ, ᱚᱱᱛᱮ ᱨᱮ ᱦᱩᱭ ᱞᱮᱱᱟ᱾ ᱟᱢ ᱞᱟᱹᱜᱤᱫ ᱛᱮᱠᱚ ᱰᱨᱟᱢᱟ ᱟᱢ ᱢᱟ ᱵᱟᱢ ᱟᱹᱜᱩ ᱞᱮᱫ ᱫᱚ᱾ ᱤᱧ ᱢᱟᱧ ᱦᱮᱡ ᱞᱮᱱ ᱜᱮᱭᱟ᱾ ᱦᱮᱸ? ᱤᱧ ᱢᱟᱧ ᱦᱮᱡ ᱞᱮᱱ ᱜᱮᱭᱟ, ᱟᱢ ᱜᱮ ᱪᱮᱫᱟᱜ ᱪᱚ ᱵᱟᱢ ᱦᱮᱡ ᱞᱮᱱ? ᱦᱚᱸ᱾ ᱯᱟᱛᱟ ᱧᱮᱞ ᱛᱮᱜᱮ ᱞᱟᱸᱜᱟᱭᱮᱱᱟ ᱥᱮ ᱪᱮᱫ? ᱛᱮᱦᱮᱧ ᱢᱟ ᱪᱟᱹᱞᱩ ᱦᱚᱸ ᱵᱟᱝ ᱫᱟᱲᱮᱭᱟᱜ ᱠᱟᱱᱟ ᱵᱷᱟᱹᱜᱤ᱾ ᱪᱟᱹᱞᱩ, ᱚᱴᱟᱝ ᱤᱫᱤᱭᱟ ᱢᱤᱫ ᱨᱟᱴ ᱯᱟᱴ, ᱨᱟᱴ ᱯᱟᱴ᱾ ᱪᱟᱹᱞᱩ ᱞᱮᱠᱷᱟᱱ ᱪᱮᱫ ᱞᱮᱠᱟ ᱵᱩᱡᱷᱟᱹᱜᱼᱟ? ᱪᱮᱫ ᱞᱮᱠᱟ ᱵᱩᱡᱷᱟᱹᱜᱼᱟ? ᱢᱮᱱᱮᱜᱼᱟ ᱟᱫᱚ ᱵᱟᱹᱧ ᱦᱤᱡᱩᱜᱼᱟ ᱛᱤᱥ ᱦᱚᱸ᱾ ᱦᱮᱸ? ᱟᱯᱮ ᱚᱲᱟᱜ ᱨᱮ ᱦᱤᱡᱩᱜ ᱢᱮ᱾ ᱟᱨ ᱤᱧ ᱦᱚᱸ ᱛᱟᱦᱚᱞᱮ ᱟᱯᱮ ᱚᱲᱟᱜ ᱵᱟᱹᱧ ᱪᱟᱞᱟᱜᱼᱟ᱾ ᱟᱞᱚᱢ ᱪᱟᱞᱟᱜᱼᱟ, ᱚᱱᱛᱮ ᱵᱤᱨ ᱥᱮᱫ ᱨᱮ ᱛᱟᱦᱮᱸ ᱢᱮ᱾ ᱵᱤᱨ ᱥᱮᱫ ᱚᱲᱟᱜ ᱠᱷᱚᱱ ᱜᱮ ᱪᱮᱫᱟᱜ ᱟᱹᱜᱩ ᱠᱤᱫᱤᱧᱟ? ᱪᱚᱞᱚ ᱞᱟᱹᱭᱮᱜᱼᱟ, ᱪᱚᱞᱚ, ᱮᱱᱟᱝ ᱢᱟ ᱞᱟᱹᱭᱮᱜᱼᱟ ᱞᱚᱜᱚᱱ᱾ ᱟᱨ ᱱᱤᱛ ᱠᱷᱟᱱ ᱚᱱᱠᱟ ᱞᱟᱹᱭᱮᱜᱼᱟ᱾ ᱪᱟᱞᱟᱜ ᱢᱮ, ᱪᱚ᱾ ᱢᱟᱱᱮ ᱥᱚᱸᱜᱮ ᱥᱚᱸᱜᱮ ᱠᱟᱛᱷᱟ ᱵᱚᱫᱚᱞᱮ᱾ ᱪᱟᱞᱟᱜ ᱢᱮ, ᱪᱚ᱾ ᱤᱧ ᱪᱟᱹᱞᱩᱭ ᱠᱷᱟᱱ ᱪᱮᱫ? ᱪᱮᱫ? ᱦᱚᱞᱟ ᱨᱮᱵᱮᱱ ᱞᱮᱱ ᱪᱟᱹᱞᱩ᱾ ᱦᱤᱡᱩᱜ ᱠᱷᱟᱹᱛᱤᱨ ᱛᱮ᱾ ᱴᱷᱤᱠ ᱜᱮᱭᱟ, ᱱᱤᱛᱚᱜ ᱫᱚ ᱱᱟᱦᱟᱜ ᱞᱤᱧ ᱨᱩᱣᱟᱹᱲ ᱠᱟᱱᱟ᱾ ᱟᱨ ᱥᱟᱭᱠᱮᱞ ᱢᱟ ᱤᱧ ᱜᱤᱧ ᱪᱟᱹᱞᱩ ᱵᱟᱲᱟᱭ ᱜᱮᱭᱟ, ᱛᱚ ᱱᱩᱭ ᱥᱤᱭᱟᱱ ᱢᱟ ᱟᱹᱰᱤ ᱜᱮ ᱥᱤᱭᱟᱱ ᱛᱟᱹᱞᱤᱧᱟᱭ, ᱚᱱᱟ ᱠᱷᱟᱹᱛᱤᱨ ᱜᱤᱧ ᱪᱟᱹᱞᱩ ᱠᱟᱜᱼᱟ᱾ ᱴᱷᱤᱠ ᱜᱮᱭᱟ᱾ ᱪᱮᱫ ᱴᱷᱤᱠ ᱜᱮᱭᱟ? ᱦᱚᱲ ᱫᱚᱠᱚ ᱛᱟᱦᱮᱱ ᱜᱮᱭᱟ᱾ ᱛᱟᱹᱠᱤ ᱟᱞᱚ ᱛᱟᱹᱠᱤ ᱠᱚᱣᱟᱢ, ᱵᱨᱮᱠ ᱦᱚᱸ ᱵᱟᱹᱱᱩᱜᱼᱟ᱾ ᱟᱨ ᱱᱤᱛᱚᱜ ᱵᱮᱜᱽ ᱦᱚᱵᱚᱨ ᱞᱮᱫ ᱟᱹᱧ, ᱚᱱᱟ ᱵᱮᱜᱽ ᱫᱚ ᱫᱤᱫᱤᱭᱟᱜ ᱥᱟᱭᱠᱮᱞ ᱨᱮ ᱨᱮᱴᱚᱢ ᱠᱮᱫ ᱟᱹᱧ᱾ ᱦᱚᱞᱟ ᱥᱟᱭᱠᱮᱞ ᱱᱚᱰᱮ ᱮᱢ ᱦᱚᱴᱚ ᱞᱮᱫ ᱛᱟᱦᱮᱱᱟᱞᱮ ᱛᱚ ᱵᱮᱲᱟ ᱨᱮ, ᱚᱸᱰᱮ ᱜᱮ ᱵᱮᱱᱟᱣ ᱟᱠᱟᱫ ᱛᱟᱦᱮᱱᱟᱠᱚ, ᱤᱫᱤᱭᱮᱫᱼᱟ ᱞᱮ ᱛᱮᱦᱮᱧ ᱫᱚ᱾ ᱟᱨ ᱚᱸᱰᱮ ᱜᱮ ᱵᱮᱜᱽ ᱨᱮᱴᱚᱢ ᱟᱹᱫᱤᱧ, ᱠᱟᱹᱡ ᱟᱥᱟᱱ ᱮᱱ ᱟᱞᱜᱟ᱾ ᱟᱨ ᱱᱩᱭ ᱦᱚᱸ ᱨᱟᱣᱟᱞ ᱧᱚᱜ ᱮᱱᱟᱢ᱾ ᱟᱨ ᱯᱩᱨᱟᱹ ᱡᱷᱟᱹᱯᱲᱤ ᱛᱟᱦᱮᱱ ᱫᱚ᱾ ᱠᱷᱟᱹᱞᱤ ᱵᱚᱦᱚᱜ ᱞᱚᱦᱚᱫ ᱟᱠᱟᱫ ᱟᱹᱧ ᱟᱨ ᱥᱩᱱᱩᱢ ᱵᱟᱝ ᱚᱡᱚᱜ ᱟᱠᱟᱱᱟ᱾ ᱪᱮᱫ ᱞᱮᱠᱟ ᱩᱫᱽᱜᱟᱹᱨ ᱨᱟᱹᱯᱩᱫ ᱪᱟᱵᱟ ᱟᱠᱟᱱ ᱛᱤᱧᱟᱹ᱾ ᱞᱟᱸᱜᱟ ᱱᱟᱢ? ᱪᱚᱞᱚ᱾ ᱤᱧ ᱫᱚ ᱵᱟᱝ᱾ ᱫᱮᱡᱚᱜ ᱢᱮ ᱛᱚᱵᱮ, ᱪᱚᱞᱚ᱾ ᱟᱨ ᱱᱤᱛᱚᱜ ᱫᱚ ᱟᱹᱞᱤᱧ ᱮᱠᱞᱟ ᱜᱮ, ᱫᱤ ᱛᱤᱠᱤᱱ ᱫᱚ ᱦᱟᱱᱛᱮ ᱪᱟᱞᱟᱣ ᱮᱱᱟᱠᱤᱱ᱾ ᱛᱮᱦᱮᱧ ᱫᱚ ᱱᱚᱨᱥᱤᱝᱜᱚᱲ ᱥᱮᱫ ᱛᱮ ᱟᱹᱞᱤᱧ ᱦᱚᱸ ᱦᱮᱡ ᱮᱱᱟᱞᱤᱧ, ᱯᱷᱚᱴᱚᱠ ᱨᱮ ᱯᱟᱨᱚᱢ ᱮᱱᱟᱞᱤᱧ᱾ ᱦᱟᱱᱠᱟ ᱛᱮᱢᱟ ᱟᱹᱰᱤ ᱢᱟᱨᱟᱝ ᱛᱮ ᱟᱹᱪᱩᱨ ᱦᱩᱭᱩᱜ ᱠᱟᱱᱟ ᱛᱚ, ᱚᱱᱠᱟ ᱛᱮ ᱯᱟᱨᱚᱢ ᱮᱱᱟᱞᱤᱧ, ᱥᱤᱫᱷᱟᱹ ᱱᱚᱛᱮ ᱪᱟᱞᱟᱜ ᱟᱹᱞᱤᱧ ᱟᱨ ᱟᱹᱠᱤᱱ ᱫᱚ ᱦᱟᱱᱛᱮ ᱪᱟᱞᱟᱣ ᱮᱱᱟᱠᱤᱱ᱾ ᱟᱠᱚ ᱫᱚ ᱥᱤᱫᱷᱟᱹ ᱜᱮᱭᱟ ᱠᱚ ᱚᱱᱛᱮ, ᱟᱨ ᱟᱹᱞᱤᱧ ᱫᱚ ᱠᱟᱹᱴᱤᱡ ᱟᱱᱟᱪᱩᱨ ᱧᱚᱜ ᱜᱮ᱾ ᱴᱷᱤᱠ ᱜᱮᱭᱟ, ᱱᱩᱭ ᱢᱮᱱᱟᱭ ᱛᱟᱹᱞᱤᱧ ᱫᱚ᱾ ᱢᱮᱱᱟᱭ ᱫᱚ᱾ ᱦᱮᱸ, ᱢᱮᱱᱟᱭ ᱫᱚ᱾ ᱫᱷᱟᱣ ᱫᱚ ᱟᱹᱪᱩᱨ ᱜᱮ ᱦᱩᱭᱩᱜ ᱛᱟᱹᱞᱤᱧᱟ, ᱥᱟᱭᱠᱮᱞ ᱢᱮᱱᱟᱜᱼᱟ ᱛᱚ, ᱯᱟᱹᱴᱨᱤ ᱨᱮ ᱪᱤᱠᱟᱹᱞᱤᱧ ᱯᱟᱨᱚᱢᱟ ᱵᱟᱝᱠᱷᱟᱱ? ᱟᱨ ᱟᱭᱢᱟ ᱥᱟᱭᱠᱮᱞ ᱪᱟᱹᱞᱩ ᱪᱟᱹᱞᱩ ᱛᱮ ᱩᱡᱽᱜᱟᱹᱨ ᱠᱮᱫᱮᱭᱟ, ᱞᱟᱸᱜᱟ ᱦᱚᱸ ᱞᱟᱸᱜᱟᱭᱮᱱᱟ ᱵᱚᱞᱮ᱾ ᱦᱟᱱᱮ ᱡᱚᱛᱚ ᱡᱟᱢᱟ ᱠᱚ ᱛᱩᱫ ᱜᱤᱰᱤ ᱠᱟᱜ ᱱᱟ, ᱱᱚᱜᱼᱚᱭ ᱦᱚᱵᱚᱨ ᱠᱟᱜ ᱫᱤᱧ᱾ ᱵᱟᱢ ᱪᱟᱹᱞᱩᱭᱟ, ᱪᱮᱫ ᱟᱫᱚᱧ ᱞᱟᱹᱭᱟ? ᱤᱧ ᱪᱟᱹᱞᱩᱭ? ᱱᱟᱹᱰᱨᱤ ᱠᱚᱛᱮ ᱨᱚᱦᱚᱲ ᱪᱟᱵᱟᱭᱮᱱ ᱛᱤᱧᱟ ᱫᱟᱜ ᱠᱚ ᱛᱮᱛᱟᱝ ᱛᱮ᱾ ᱪᱚᱞᱚ ᱥᱮ, ᱮᱱᱠᱷᱟᱱ ᱡᱟᱦᱟᱱᱟᱜ ᱡᱚᱢ ᱛᱟᱨᱟᱭ ᱞᱟᱝ, ᱡᱚᱢ ᱦᱚᱸ ᱵᱟᱝ ᱨᱮᱵᱮᱱ ᱠᱟᱱᱟᱭ᱾ ᱨᱟᱱ ᱦᱟᱛᱟᱣ ᱛᱚᱨᱟᱧ ᱞᱟᱹᱭᱮᱫ ᱛᱟᱦᱮᱱᱟ, ᱚᱱᱟ ᱦᱚᱸ ᱵᱟᱭ ᱦᱟᱛᱟᱣ ᱟᱹᱫᱤᱧᱟ, ᱯᱷᱨᱤ ᱜᱚᱫ ᱟᱠᱟᱱᱟ ᱯᱩᱨᱟᱹ᱾ ᱱᱚᱛᱮ ᱨᱮ ᱰᱚᱠᱴᱚᱨ ᱚᱲᱟᱜ ᱵᱟᱹᱱᱩᱜ ᱜᱮᱭᱟ, ᱟᱨ ᱢᱮᱰᱤᱠᱮᱞ ᱦᱚᱸ ᱵᱟᱹᱱᱩᱜ ᱜᱮᱭᱟ, ᱫᱷᱟᱞᱵᱷᱩᱢᱜᱚᱲ ᱜᱮᱭᱟ, ᱱᱟᱨᱥᱤᱝᱜᱚᱲ ᱨᱮ ᱟᱨ ᱩᱱᱤ ᱡᱩᱨᱤ ᱞᱟᱜᱟᱣ ᱦᱚᱪᱚᱧ ᱠᱟᱱᱟ, ᱛᱟᱣ ᱦᱚᱸ ᱯᱷᱨᱤ ᱞᱮᱠᱟᱧ ᱴᱷᱤᱠᱟᱹᱭᱮᱫᱼᱟ᱾ ᱦᱚᱸ, ᱦᱚᱸ᱾ ᱟᱨ ᱤᱧ ᱢᱟᱛᱚ ᱢᱮᱛᱟᱢ ᱠᱟᱹᱱᱟᱹᱧ, ᱪᱚᱞᱚ ᱡᱟᱦᱟᱱᱟᱜ ᱠᱤᱨᱤᱧ ᱟᱹᱜᱩᱧ ᱡᱚᱢᱟ, ᱚᱱᱛᱮ ᱵᱟᱝ ᱨᱮᱵᱮᱱ ᱠᱟᱱᱟ᱾ ᱥᱩᱨ ᱨᱮ ᱫᱟᱜ ᱠᱚ ᱢᱮᱱᱟᱜᱼᱟ ᱥᱮ ᱵᱟᱝ, ᱵᱟᱠᱷᱟᱱ ᱟᱹᱰᱤ ᱦᱚᱨᱚᱵᱚᱨᱚ᱾ ᱟᱨ ᱱᱤᱛᱚᱜ ᱫᱚ ᱟᱨ ᱠᱟᱹᱡ ᱠᱷᱟᱱ ᱞᱤᱧ ᱥᱮᱴᱮᱨ ᱜᱚᱫᱚᱜ ᱠᱟᱱᱟ ᱱᱟᱦᱟᱜ, ᱟᱨ ᱱᱚᱜᱼᱚ ᱱᱟ ᱟᱯ ᱢᱮᱱᱟᱜᱼᱟ ᱥᱮ, ᱛᱚ ᱱᱚᱰᱮ ᱱᱟᱦᱟᱜ ᱥᱟᱭᱠᱮᱞᱤᱧ ᱴᱷᱮᱞᱟᱣ ᱦᱚᱪᱚ ᱟᱠᱟᱫᱮᱭᱟ᱾ ᱟᱹᱰᱤ ᱠᱚᱧᱡᱩᱥ ᱪᱟᱵᱟ ᱟᱠᱟᱱᱟ ᱮᱱᱟᱝ ᱠᱷᱚᱱᱟᱜ, ᱢᱟᱱᱮ ᱥᱟᱨᱟ ᱜᱷᱟᱹᱲᱤᱡ ᱤᱧ ᱜᱮ ᱪᱟᱹᱞᱩ ᱦᱚᱪᱚ ᱟᱠᱟᱫᱤᱧᱟᱭ᱾ ᱟᱨ ᱚᱱᱟ ᱠᱷᱟᱹᱛᱤᱨ ᱱᱟᱦᱟᱜ ᱤᱧ ᱜᱮ ᱱᱤᱛᱚᱜ ᱫᱚᱧ ᱴᱷᱮᱞᱟᱣ ᱦᱚᱪᱚ ᱟᱠᱟᱫᱮᱭᱟ, ᱴᱷᱮᱞᱟᱣ ᱨᱟᱠᱟᱵ ᱢᱮ ᱱᱚᱰᱮ ᱟᱨ ᱦᱟᱱᱛᱮ ᱫᱚ ᱟᱢ ᱪᱟᱹᱞᱩᱭ ᱢᱮ ᱢᱮᱱᱛᱮ᱾ ᱟᱨ ᱨᱮᱵᱮᱱ ᱠᱟᱱᱟᱭ ᱥᱮ ᱱᱟᱦᱟᱜ ᱵᱟᱝᱟ᱾ ᱪᱮᱫ? ᱥᱤᱭᱟᱱ ᱵᱟᱝᱠᱷᱟᱱ ᱫᱚ᱾ ᱫᱟᱭᱟ ᱜᱮ ᱧᱮᱞᱚᱜ ᱠᱟᱱᱟ᱾ ᱞᱟᱸᱜᱟᱭᱮᱱᱟᱢ ᱪᱚ? ᱞᱟᱸᱜᱟᱭᱮᱱᱟᱭ᱾ ᱱᱚᱰᱮ ᱠᱚᱢ ᱥᱮ ᱠᱚᱢ 10 ᱢᱤᱴᱟᱨ ᱜᱮ ᱴᱷᱮᱞᱟᱣ ᱠᱟᱜᱼᱟᱭ, ᱤᱱᱟᱹ ᱛᱮᱜᱮ ᱞᱟᱸᱜᱟ ᱜᱚᱫ ᱮᱱᱟᱭ᱾ ᱛᱟᱲᱟᱢ ᱛᱮᱫᱚ ᱞᱟᱸᱜᱟ ᱜᱮᱭᱟ, ᱤᱧ ᱫᱚ ᱴᱷᱮᱞᱟᱣ ᱠᱟᱜᱼᱟᱭ, ᱟᱢ ᱫᱚ ᱪᱟᱹᱞᱩ ᱠᱟᱜᱼᱟ᱾ ᱛᱟᱲᱟᱢ ᱛᱮ᱾ ᱪᱟᱹᱞᱩ ᱦᱚᱸᱛᱚ ᱪᱟᱹᱞᱩ ᱢᱮᱱᱟᱜ᱾ ᱦᱟᱱᱛᱮ᱾ ᱞᱟᱸᱜᱟᱭᱮᱱᱟ᱾ ᱟᱹᱰᱤᱢ ᱞᱟᱸᱜᱟ ᱜᱚᱫᱚᱜ ᱠᱟᱱᱟ ᱮᱠᱫᱚᱢ᱾ ᱠᱷᱟᱹᱞᱤ ᱞᱟᱸᱜᱟ ᱢᱮᱱ ᱞᱮᱠᱷᱟᱱ ᱜᱤᱧ ᱯᱟᱹᱛᱭᱟᱹᱣ ᱜᱚᱫᱚᱜᱼᱟ ᱡᱮ ᱞᱟᱸᱜᱟᱭᱮᱱᱟ ᱢᱮᱱᱛᱮ᱾ ᱱᱤᱛᱚᱜ ᱫᱚ ᱛᱟᱵᱚ ᱚᱲᱟᱜ ᱛᱮᱞᱤᱧ ᱥᱮᱴᱮᱨᱮᱱᱟ ᱟᱨ ᱱᱩᱭ ᱫᱚ ᱟᱹᱰᱤ ᱠᱷᱟᱸ ᱠᱷᱚ ᱥᱟᱦᱮᱫᱮᱜᱼᱟᱭ᱾ ᱵᱟᱝᱟ, ᱵᱟᱹᱧ ᱞᱟᱸᱜᱟ ᱟᱠᱟᱱᱟ, ᱤᱱᱠᱟᱹ ᱛᱮᱜᱮ ᱥᱟᱦᱮᱫᱮᱜᱼᱟ᱾ ᱤᱱᱠᱟᱹ ᱛᱮᱜᱮ? ᱟᱪᱪᱷᱟ, ᱴᱷᱤᱠ ᱜᱮᱭᱟ, ᱯᱟᱹᱛᱭᱟᱹᱣᱮᱱᱟ ᱤᱱᱠᱟᱹ ᱛᱮᱜᱮ᱾ ᱟᱨ ᱡᱟᱹᱯᱤᱫ ᱞᱟᱹᱜᱤᱫ ᱩᱲᱩᱫ ᱩᱲᱩᱫᱚᱜ ᱠᱟᱱᱟ᱾ ᱚᱸᱰᱮ ᱦᱚᱞᱟ ᱢᱟᱛᱚ ᱰᱨᱟᱢᱟ ᱧᱮᱞ ᱵᱟᱞᱮ ᱪᱟᱞᱟᱜ ᱠᱟᱱᱟ, ᱛᱟᱣ ᱨᱮᱦᱚᱸ ᱟᱹᱰᱤ ᱧᱤᱫᱟᱹ ᱡᱟᱹᱯᱤᱫ ᱟᱠᱟᱫ ᱞᱮ᱾ 1ᱴᱟ ᱥᱮᱫ ᱯᱟᱞᱮ ᱥᱮ? ᱤᱧ ᱫᱚ ᱡᱟᱹᱯᱤᱫ ᱥᱟᱱᱟᱧ ᱠᱟᱱᱟ᱾ ᱦᱚᱞᱟ 1 ᱵᱟᱡᱮ ᱥᱮᱫ ᱯᱟᱞᱮ ᱡᱟᱹᱯᱤᱫ ᱟᱠᱟᱫ ᱞᱮ᱾ ᱦᱮᱸ᱾ ᱟᱨ ᱱᱤᱛᱚᱜ ᱦᱚᱸ ᱡᱟᱹᱯᱤᱫ ᱥᱟᱱᱟ ᱠᱟᱱᱟ, ᱤᱧ ᱦᱚᱸ ᱡᱟᱹᱯᱤᱫ ᱥᱟᱱᱟᱧ ᱠᱟᱱ ᱜᱮᱭᱟ, ᱰᱨᱟᱢᱟ ᱧᱮᱞ ᱵᱟᱞᱮ ᱪᱟᱞᱟᱣ ᱠᱟᱱ ᱨᱮᱦᱚᱸ᱾ ᱴᱷᱤᱠ ᱜᱮᱭᱟ, ᱤᱧ ᱫᱚ ᱢᱮᱫ ᱠᱚᱫᱚ ᱵᱚᱞᱚ ᱪᱟᱵᱟ ᱟᱠᱟᱱ ᱛᱟᱢᱟ ᱟᱢ ᱫᱚ, ᱡᱟᱹᱯᱤᱫ ᱥᱟᱱᱟ ᱛᱮᱜᱮ᱾ ᱟᱢ ᱢᱟᱥᱮ, ᱟᱢ ᱢᱟᱥᱮ᱾ ᱪᱮᱫ ᱞᱟᱴᱷᱟ ᱫᱮᱭᱟᱢ? ᱪᱩᱱᱩᱭ ᱞᱟᱴᱷᱟ ᱫᱮᱭᱟᱢ? ᱢᱟᱥᱮ ᱟᱨᱚ ᱞᱟᱴᱷᱟᱭ ᱢᱮ ᱢᱟᱥᱮ᱾ ᱢᱟᱥᱮ ᱠᱟᱠᱩ ᱞᱟᱴᱷᱟᱭ ᱢᱮ ᱢᱟᱥᱮ᱾ ᱠᱟᱠᱩ ᱞᱟᱴᱷᱟᱭ ᱢᱮ, ᱱᱚᱜᱼᱚ ᱱᱚᱰᱮ ᱞᱟᱴᱷᱟᱭ ᱢᱮ, ᱱᱚᱰᱮ ᱢᱟᱥᱮ᱾ ᱢᱟ᱾ ᱛᱩᱱᱩᱭ ᱞᱟᱴᱷᱟᱭ ᱢᱮ᱾ ᱚᱠᱟ ᱪᱟᱞᱟᱣ ᱞᱮᱱᱟᱢ ᱦᱚᱞᱟ? ᱚᱠᱟ ᱪᱟᱞᱟᱣ ᱞᱮᱱᱟᱢ ᱦᱚᱞᱟ? ᱟᱢᱟᱜ ᱚᱲᱟᱜ᱾ ᱟᱢᱟᱜ ᱚᱲᱟᱜ ᱪᱟᱞᱟᱣ ᱞᱮᱱᱟᱭ᱾ ᱢᱟᱢᱟ ᱵᱟ? ᱦᱚᱞᱟ ᱚᱠᱟᱛᱮ ᱪᱟᱞᱟᱣ ᱞᱮᱱᱟᱢ ᱢᱟ ᱥᱟᱞᱟᱜ? ᱵᱟᱫᱟᱢ ᱡᱚᱢᱮ, ᱩᱨ ᱵᱟᱭ ᱩᱨ ᱫᱟᱲᱮᱭᱟᱜ ᱠᱟᱱᱟ ᱟᱡ ᱛᱮ, ᱥᱮ? ᱚᱠᱟ ᱪᱟᱞᱟᱣ ᱱᱚᱣᱟ ᱫᱚ ᱡᱟᱯᱟᱱ ᱯᱟᱛᱟ ᱠᱷᱚᱱ ᱟᱹᱜᱩ ᱛᱚᱨᱟ ᱟᱠᱟᱫᱮᱭᱟᱹᱧ ᱵᱟᱫᱟᱢ ᱱᱩᱭ᱾ ᱚᱠᱟ ᱪᱟᱞᱟᱜ ᱟᱢ ᱦᱚᱞᱟ? ᱮᱭ, ᱦᱚᱞᱟ ᱚᱠᱟ ᱪᱟᱞᱟᱜ ᱟᱢ? ᱢᱟᱢᱩ ᱚᱲᱟᱜ᱾ ᱢᱟᱢᱩ ᱚᱲᱟᱜ? ᱜᱟᱹᱰᱤ ᱠᱚ ᱧᱮᱞ᱾ ᱜᱟᱹᱰᱤ ᱠᱚ ᱧᱮᱞ? ᱟᱭᱳ᱾ ᱠᱩᱞᱤᱭᱮᱢ ᱥᱮ᱾ ᱪᱮᱫ ᱞᱮᱠᱟ ᱧᱮᱞ ᱠᱮᱜᱼᱟᱢ? ᱵᱟᱥ ᱜᱟᱹᱰᱤ ᱚᱠᱟ ᱞᱮᱠᱟ ᱧᱮᱞ ᱠᱮᱜᱼᱟᱢ? ᱱᱚᱝᱠᱟ᱾ ᱩᱱᱟᱹᱜ ᱩᱥᱩᱞᱟ? ᱫᱮᱡᱚᱜ ᱠᱟᱛᱮ ᱧᱮᱞ᱾ ᱫᱮᱡᱚᱜ ᱠᱟᱛᱮ ᱧᱮᱞ ᱠᱮᱜᱼᱟᱢ? ᱦᱮᱸ᱾ ᱤᱧ ᱫᱚ ᱢᱟᱢᱚ ᱛᱮ ᱪᱟᱞᱟᱣ ᱞᱮᱱ ᱫᱚᱧ ᱤᱧ ᱦᱚᱸ᱾ ᱤᱧ ᱢᱟᱢᱚ ᱛᱮ ᱪᱟᱞᱟᱣ ᱫᱚ᱾ ᱢᱟᱢᱚ ᱛᱮ ᱟᱨ ᱱᱚᱜᱼᱚᱭ ᱰᱩᱰᱩ ᱟᱹᱜᱩ ᱠᱟᱜ ᱢᱮ᱾ ᱠᱟᱠᱩ ᱢᱮᱛᱟᱭ ᱢᱮ, ᱟᱢ ᱪᱮᱫ ᱦᱟᱛᱟᱣ ᱠᱟᱫᱤᱧᱟᱢ? ᱟᱢ ᱪᱮᱫ ᱦᱟᱛᱟᱣ? ᱱᱚᱣᱟ ᱵᱟᱫᱟᱢ᱾ ᱞᱟᱹᱭ ᱢᱮ, ᱱᱚᱣᱟ ᱠᱟᱠᱤ ᱦᱟᱛᱟᱣ ᱫᱚ᱾ ᱠᱟᱠᱤ ᱦᱟᱛᱟᱣ, ᱠᱟᱠᱤ ᱦᱟᱛᱟᱣ ᱫᱚ᱾ ᱱᱚᱣᱟ ᱫᱚ ᱤᱧᱟᱜ, ᱱᱚᱣᱟ ᱜᱮ ᱤᱧ ᱦᱟᱛᱟᱣ᱾ ᱞᱟᱹᱭ ᱢᱮ, ᱮᱲᱮ ᱠᱟᱛᱷᱟ᱾ ᱮᱲᱮ ᱠᱟᱛᱷᱟ? ᱦᱳᱭ᱾ ᱫᱮᱞᱟ ᱵᱮᱨᱮᱫ ᱢᱮ ᱢᱮᱛᱟᱭ ᱢᱮ᱾ ᱥᱟᱵ ᱤᱫᱤᱭ ᱢᱮᱥᱮ᱾ ᱥᱟᱵ ᱤᱫᱤᱭ ᱢᱮᱥᱮ᱾ ᱢᱟᱥᱮ, ᱛᱤᱱᱟᱹᱜ ᱰᱷᱮᱨ ᱵᱟᱫᱟᱢ ᱥᱟᱵ ᱟᱠᱟᱫ ᱢᱟᱥᱮ? ᱵᱟᱫᱟᱢ ᱛᱤᱱᱟᱹᱜ ᱰᱷᱮᱨ ᱥᱟᱵ ᱟᱠᱟᱫ? ᱛᱤᱱᱟᱹᱜ ᱰᱷᱮᱨ ᱥᱟᱵ ᱟᱠᱟᱫ ᱵᱟᱫᱟᱢ? ᱩᱠᱩᱨᱤᱡ ᱢᱟᱥᱮ, ᱫᱮᱠᱷᱟᱣ ᱢᱮ᱾ ᱵᱟᱯ ᱨᱮ᱾ ᱵᱟᱯᱟ, ᱪᱩᱱᱩᱡ ᱠᱚ ᱡᱚᱨᱚ ᱦᱮᱸ ᱥᱮ? ᱵᱚᱛᱚᱨ ᱮᱱᱟᱭ ᱥᱮ? ᱦᱚᱞᱟ ᱢᱟ ᱫᱚᱠᱟᱱ ᱵᱚᱱᱫᱚ ᱜᱮ ᱛᱟᱦᱮᱸ ᱠᱟᱱᱟ, ᱟᱨ ᱛᱮᱦᱮᱧ ᱫᱚ ᱩᱱᱤ ᱢᱤᱫᱴᱟᱝ ᱜᱮᱭᱟ ᱥᱮ? ᱢᱤᱫᱴᱤᱡ ᱜᱮ ᱦᱮᱱᱟᱭᱟ, ᱩᱱᱤ ᱜᱮ ᱜᱚᱡᱮᱭᱟᱭ᱾ ᱮᱱᱟᱝ ᱟᱹᱜᱩ ᱦᱚᱸ ᱵᱟᱝ ᱟᱹᱜᱩ ᱞᱮᱫ ᱠᱚᱣᱟᱭ᱾ ᱟᱹᱰᱤ ᱨᱟᱹᱜᱤᱜ ᱠᱟᱱᱟ ᱩᱱᱤ ᱥᱤᱢ᱾ ᱵᱟᱭ ᱪᱟᱞᱟᱜ ᱥᱟᱱᱟᱭᱮ ᱠᱟᱱᱟ᱾ ᱟᱨ ᱛᱮᱦᱮᱧ ᱫᱚ 7ᱴᱟ ᱦᱚᱸ ᱟᱹᱣᱨᱤᱭᱟᱜᱼᱟ, ᱟᱨ ᱮᱱᱛᱮ ᱨᱮᱦᱚᱸ ᱞᱚᱜᱮ ᱫᱚᱠᱟᱱ ᱠᱷᱚᱱᱟᱜ ᱦᱮᱡ ᱠᱟᱱᱟ᱾ ᱪᱮᱫᱟᱜ ᱧᱤᱫᱟᱹ ᱵᱟᱝ ᱡᱟᱹᱯᱤᱫ ᱵᱷᱟᱜᱟᱣ ᱠᱟᱱᱟ ᱛᱚ, ᱛᱮᱦᱮᱧ ᱡᱟᱹᱯᱤᱫ ᱥᱟᱱᱟᱭᱮᱭᱟ ᱱᱟᱦᱟᱜ᱾ ᱟᱨ ᱪᱮᱫ ᱢᱮᱱᱟᱹᱧ, ᱢᱤᱫᱴᱟᱝ ᱜᱮ ᱥᱤᱢ ᱦᱚᱸᱭ ᱛᱟᱦᱮᱸ ᱞᱮᱱᱟ, ᱞᱚᱜᱮ ᱜᱮ ᱪᱟᱵᱟ ᱠᱮᱫᱮᱭᱟ ᱯᱟᱞᱮ᱾ ᱪᱟᱵᱟ ᱠᱮᱫᱮᱭᱟ᱾ ᱥᱚᱸᱜᱮ ᱥᱮ? ᱴᱷᱤᱠ ᱜᱮᱭᱟ, ᱰᱷᱮᱨ ᱢᱟ ᱵᱟᱝ ᱜᱮ, ᱛᱮᱦᱮᱧ ᱢᱟ ᱟᱹᱜᱩ ᱦᱚᱸ ᱵᱟᱝ ᱪᱟᱞᱟᱣ ᱞᱮᱱᱟ, ᱡᱟᱹᱯᱤᱫ ᱞᱮᱫᱟᱭ ᱛᱟᱦᱮᱸᱫ᱾ ᱦᱮᱸ ᱥᱮ? ᱴᱷᱤᱠ ᱜᱮᱭᱟ, ᱫᱟᱠᱟᱧ ᱡᱚᱢᱟᱹᱧ᱾ ᱦᱳᱭᱛᱚ ᱫᱟᱠᱟ, ᱵᱟᱫᱟᱢ ᱥᱟᱨᱮᱡ ᱠᱟᱜ ᱢᱮ, ᱵᱟᱝᱠᱷᱟᱱ ᱮᱠᱞᱟ ᱜᱤᱧ ᱡᱚᱢᱟ᱾ ᱡᱚᱢᱟ᱾ ᱡᱚᱢᱟᱢ ᱥᱮ ᱵᱟᱝ ᱞᱟᱹᱭ ᱢᱮ? ᱥᱟᱹᱨᱤ? ᱴᱷᱤᱠ ᱜᱮᱭᱟ, ᱤᱧ ᱡᱚᱢ ᱤᱧ ᱛᱚᱵᱮ᱾ ᱟᱨ ᱟᱭᱢᱟ ᱵᱟᱫᱟᱢ ᱵᱟᱝ ᱡᱚᱢᱮᱜᱼᱟ ᱢᱮᱱᱮ, ᱮᱱᱛᱮ ᱨᱮᱦᱚᱸ ᱥᱟᱨᱮᱡ ᱠᱟᱫᱮ ᱜᱤᱭᱟᱹᱧ, ᱫᱟᱭᱟ ᱜᱮ ᱧᱮᱞᱮ ᱠᱟᱹᱱᱟᱹᱧ, ᱱᱮᱜᱼᱮ ᱱᱤᱱᱟᱹᱜ ᱵᱟᱨ ᱜᱟᱱᱰᱟ ᱜᱟᱱ᱾ ᱟᱨ ᱤᱧ ᱫᱚ ᱱᱟᱭ᱾ ᱡᱚᱢ ᱜᱤᱰᱤ ᱫᱚ᱾ ᱪᱚᱠᱟᱜ ᱠᱮᱫ ᱩᱱᱟᱹᱜ ᱰᱷᱮᱨ ᱟᱨ ᱟᱡ ᱫᱚ ᱵᱟᱭ ᱡᱚᱢᱟ᱾ ᱟᱨ ᱱᱚᱱᱛᱮ ᱨᱮᱦᱚᱸ᱾ ᱚᱱᱟᱜᱮ, ᱟᱡ ᱫᱚ ᱞᱟᱸᱜᱟ ᱜᱮ ᱜᱤᱛᱤᱡ ᱠᱟᱱᱟᱭ᱾ ᱰᱮᱢᱮᱡᱽ ᱠᱟᱹᱱᱟᱹᱧ᱾ ᱪᱮᱫ ᱞᱮᱠᱟᱢ ᱰᱮᱢᱮᱡᱽ ᱠᱟᱱᱟ? ᱰᱮᱢᱮᱡᱽ ᱠᱟᱹᱱᱟᱹᱧ᱾ ᱪᱮᱫ ᱞᱮᱠᱟᱛᱮ? ᱨᱩᱣᱟᱹᱜ ᱠᱟᱹᱱᱟᱹᱧ᱾ ᱠᱟᱹᱴᱤᱡ ᱠᱟᱹᱴᱤᱡ ᱫᱚ ᱤᱧ ᱦᱚᱸ ᱰᱟᱠᱴᱚᱨ ᱠᱟᱱ ᱜᱤᱭᱟᱹᱧ, ᱮᱲᱮ ᱛᱮᱜᱮᱢ ᱞᱟᱹᱭᱮᱜᱼᱟ᱾ ᱨᱩᱣᱟᱹ ᱠᱚᱫᱚ ᱵᱟᱝ ᱨᱩᱣᱟᱹᱜ ᱠᱟᱱᱟᱭ᱾ ᱪᱚ ᱫᱟᱠᱟ ᱞᱟᱝ ᱡᱚᱢ ᱞᱮᱜᱮ ᱛᱚᱵᱮ᱾ ᱫᱩᱞᱟᱹ ᱢᱮ᱾ ᱛᱚ ᱫᱟᱠᱟ ᱡᱚᱢ ᱞᱮᱜᱮ ᱞᱤᱧ ᱱᱤᱛᱚᱜ ᱫᱚ᱾ ᱱᱚᱜᱼᱚᱭ 7:30 ᱦᱩᱭᱱᱟ ᱱᱟᱦᱟᱜ᱾ ᱛᱮᱦᱮᱧ ᱫᱚ 7ᱴᱟ ᱟᱹᱣᱨᱤ ᱦᱩᱭᱩᱜ ᱨᱮᱜᱮ ᱦᱮᱡ ᱠᱟᱱᱟᱭ ᱛᱚ, ᱩᱱᱫᱤᱱ ᱫᱚ 8ᱴᱟ ᱦᱤᱡᱩᱜ ᱠᱟᱱᱟ᱾ ᱡᱚᱢ ᱞᱮᱜᱮ ᱞᱤᱧ, ᱡᱟᱹᱯᱤᱫ ᱥᱟᱱᱟ ᱠᱟᱱᱟ᱾ ᱟᱹᱰᱤ 80 ᱵᱚᱪᱷᱚᱨ ᱦᱟᱲᱟᱢ ᱞᱮᱠᱟᱢ ᱠᱷᱩᱜ ᱠᱟᱱ ᱫᱚ᱾ ᱟᱨ ᱱᱚᱣᱟ ᱫᱚ ᱪᱮᱫ ᱮᱢ ᱫᱮᱠᱷᱟᱣᱮᱜᱼᱟ? ᱠᱷᱟᱹᱞᱤ ᱛᱮᱜᱮᱢ ᱠᱷᱩᱜ ᱠᱟᱱᱟ ᱥᱮ? ᱥᱟᱹᱨᱤ ᱥᱟᱹᱨᱤ᱾ ᱠᱷᱟᱹᱞᱤ ᱛᱮ ᱥᱮ? ᱥᱟᱹᱨᱤ ᱥᱟᱹᱨᱤ᱾ ᱫᱟᱭᱟ ᱜᱤᱧ ᱧᱮᱞ ᱢᱮᱭᱟ᱾ ᱚᱱᱠᱟ ᱫᱚ ᱤᱧ ᱦᱚᱸ ᱠᱷᱩᱜ ᱠᱟᱱ ᱜᱤᱭᱟᱹᱧ᱾ ᱟᱫᱚ ᱟᱢ ᱩᱱᱟᱹᱜ ᱫᱚ ᱵᱟᱝ᱾ ᱦᱳᱭ ᱛᱚ, ᱴᱷᱤᱠ ᱜᱮᱭᱟ, ᱟᱢ ᱫᱚ ᱮᱠᱥᱮᱱ ᱟᱛᱮ ᱱᱟᱜ ᱚᱱᱠᱟ ᱟᱛᱮ ᱠᱷᱩᱜ ᱠᱟᱱᱟᱢ᱾ ᱫᱟᱠᱟ ᱞᱩ᱾ ᱟᱨ ᱫᱟᱠᱟ ᱠᱚᱢᱟ ᱡᱚᱢ ᱠᱮᱜᱼᱟ ᱞᱤᱧ ᱱᱟᱦᱟᱜ, ᱫᱟᱹᱞ ᱩᱛᱩ᱾ ᱫᱟᱹᱞ ᱩᱛᱩ ᱜᱮ ᱛᱮᱦᱮᱧ ᱫᱚ ᱪᱚᱸᱫᱟ ᱞᱮᱫ ᱛᱟᱦᱮᱱᱟᱹᱧ᱾ ᱡᱤᱞ ᱢᱟᱛᱚ ᱦᱟᱸᱰᱮ ᱡᱚᱢ ᱠᱟᱜ ᱞᱤᱧ, ᱥᱤᱢ ᱡᱤᱞ ᱠᱚ᱾ ᱟᱨ ᱩᱱᱤ ᱫᱚ ᱡᱤᱞ ᱡᱚᱢ ᱛᱮᱜᱮ ᱞᱟᱡ ᱠᱷᱟᱨᱟᱯ ᱠᱟᱱ ᱛᱟᱭᱟ᱾ ᱟᱨ ᱱᱤᱛᱚᱜ ᱢᱟ ᱠᱟᱨᱮᱱᱴ ᱵᱟᱹᱱᱩᱜ ᱜᱮᱭᱟ, ᱡᱚᱢ ᱦᱚᱸ ᱦᱩᱭ ᱠᱮᱜᱼᱟ ᱞᱤᱧ, ᱡᱟᱹᱯᱤᱫ ᱥᱟᱱᱟ ᱠᱟᱱᱟ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱟᱨ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱜᱼᱟ ᱯᱮ, ᱚᱱᱟ ᱫᱚ ᱠᱚᱢᱮᱱᱴ ᱠᱟᱛᱮ ᱱᱤᱦᱟᱹᱛ ᱜᱮ ᱵᱟᱲᱟᱭ ᱦᱚᱪᱚ ᱞᱤᱧᱟ ᱯᱮ᱾ ᱛᱚ ᱪᱮᱱᱮᱞ ᱨᱮ ᱡᱟᱦᱟᱸᱭ ᱜᱮ ᱱᱟᱣᱟ ᱜᱮᱭᱟ ᱯᱮ, ᱩᱱᱠᱩ ᱫᱚ ᱥᱟᱵᱥᱠᱨᱟᱭᱤᱵ ᱛᱟᱵᱚᱱ ᱯᱮ᱾